ᱢᱤᱥᱚᱱ ᱚᱞᱪᱤᱠᱤ ᱡᱚᱥ 2025 ᱫᱤᱥᱟᱹ ᱠᱟᱛᱮ ᱱᱤᱛᱚᱜ ᱥᱟᱱᱛᱟᱞᱤ ᱤᱭᱩᱱᱤᱵᱷᱟᱨᱥᱤᱴᱤ ᱠᱮᱢᱯᱟᱥ ᱯᱟᱦᱴᱟ ᱠᱷᱚᱱ ᱥᱟᱱᱟᱢ ᱴᱚᱴᱷᱟ ᱠᱚᱨᱮ, ᱢᱮᱱᱮᱠ ᱥᱟᱱᱟᱢ ᱯᱚᱱᱚᱛ ᱠᱚᱨᱮ ᱜᱮ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱫᱚᱭ ᱮᱛᱚᱦᱚᱵ ᱟᱠᱟᱫᱟᱭ᱾ ᱟᱨ ᱚᱱᱟ ᱞᱮᱠᱟᱛᱮ ᱱᱤᱛᱚᱜ ᱟᱹᱰᱤ ᱟᱭᱢᱟ ᱯᱚᱱᱚᱛ ᱨᱮᱱᱟᱜ ᱟᱹᱰᱤ ᱟᱭᱢᱟ ᱴᱚᱴᱷᱟ ᱠᱚᱨᱮ ᱜᱮ ᱱᱚᱣᱟ ᱨᱮᱱᱟᱜ ᱵᱨᱟᱧᱪ ᱚᱯᱷᱤᱥ ᱦᱚᱸ ᱛᱮᱭᱟᱨ ᱠᱟᱛᱮ ᱯᱟᱹᱴᱷᱩᱣᱟᱹ ᱢᱟᱹᱭ ᱵᱟᱹᱵᱩ ᱛᱟᱠᱚ ᱚᱞᱚᱜ ᱯᱟᱲᱦᱟᱣ ᱨᱮᱱᱟᱜ ᱠᱟᱹᱢᱤ ᱦᱚᱨᱟ ᱦᱚᱸᱠᱚ ᱥᱟᱵ ᱟᱠᱟᱫᱟ ᱥᱟᱱᱛᱟᱞᱤ ᱤᱭᱩᱱᱤᱵᱷᱟᱨᱥᱤᱴᱤ ᱠᱮᱢᱯᱟᱥ ᱨᱮᱱ ᱢᱟᱪᱮᱫ ᱢᱟᱪᱮᱛᱟᱹᱱᱤ ᱠᱚ᱾ ᱟᱨ ᱚᱱᱟ ᱞᱮᱠᱟᱛᱮ ᱢᱟᱞᱫᱟ ᱡᱮᱞᱟ ᱥᱟᱶ ᱥᱟᱶᱛᱮ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱜᱚᱝᱜᱟᱨᱟᱢᱯᱩᱨ ᱱᱚᱱᱫᱚᱱᱯᱩᱨ ᱟᱛᱳ ᱨᱮᱦᱚᱸ ᱥᱟᱱᱛᱟᱞᱤ ᱤᱭᱩᱱᱤᱵᱷᱟᱨᱥᱤᱴᱤ ᱠᱮᱢᱯᱟᱥ ᱯᱟᱦᱴᱟ ᱠᱷᱚᱱ ᱠᱟᱹᱴᱤᱡ ᱠᱟᱹᱴᱤᱡ ᱯᱟᱹᱴᱷᱩᱣᱟᱹ ᱢᱟᱹᱭ ᱵᱟᱹᱵᱩ ᱛᱟᱠᱚ KG to PG Santali ᱯᱟᱹᱨᱥᱤ ᱚᱞᱪᱤᱠᱤ ᱟᱠᱷᱚᱨ ᱛᱮ ᱯᱟᱲᱦᱟᱣ ᱨᱮᱱᱟᱜ ᱠᱟᱹᱢᱤ ᱦᱚᱨᱟ ᱠᱚ ᱥᱟᱵ ᱟᱠᱟᱫᱟ᱾ ᱟᱨ ᱚᱱᱟ ᱱᱚᱱᱫᱚᱱᱯᱩᱨ ᱚᱞ ᱤᱛᱩᱱ ᱟᱥᱲᱟ ᱨᱮᱜᱮ ᱱᱤᱛᱚᱜ ᱟᱹᱰᱤ ᱨᱟᱹᱥᱠᱟᱹ ᱟᱨ ᱡᱟᱠ ᱡᱚᱢᱚᱠ ᱥᱟᱞᱟᱜ ᱛᱮ ᱪᱟᱞᱟᱱ 22 ᱰᱤᱥᱮᱢᱵᱚᱨ ᱦᱤᱞᱳᱜ ᱯᱟᱹᱨᱥᱤ ᱡᱤᱛᱠᱟᱹᱨ ᱢᱟᱦᱟ ᱥᱟᱶ ᱥᱟᱶᱛᱮ ᱦᱟᱥᱟ ᱡᱤᱛᱠᱟᱹᱨ ᱢᱟᱦᱟ ᱦᱚᱸᱠᱚ ᱢᱟᱱᱟᱣ ᱵᱟᱛᱟᱣ ᱠᱮᱫᱟ᱾ ᱟᱨ ᱚᱱᱟ ᱞᱮᱠᱟᱛᱮ ᱚᱸᱰᱮᱱᱟᱜ ᱜᱮ ᱢᱤᱫ ᱡᱷᱚᱞᱚᱠ ᱫᱮᱞᱟ ᱵᱚᱱ ᱧᱮᱞ ᱧᱚᱜ ᱞᱮᱜᱮ᱾ ᱛᱮᱦᱮᱧ 22 ᱛᱟᱹᱨᱤᱠᱷ ᱥᱮᱴᱮᱨ ᱟᱠᱟᱱ, 22ᱥᱮ ᱰᱤᱥᱮᱢᱵᱚᱨ᱾ ᱛᱮᱦᱮᱧ ᱟᱞᱮ ᱞᱮ ᱡᱟᱣᱨᱟ ᱟᱠᱟᱱ ᱱᱚᱱᱫᱚᱱᱯᱩᱨ ᱥᱟᱱᱛᱟᱲ ᱤᱭᱩᱱᱤᱵᱷᱟᱨᱥᱤᱴᱤ ᱠᱮᱢᱯᱟᱥ, ᱡᱟᱦᱟᱸ ᱫᱚᱯᱮ ᱧᱮᱞᱮᱫ ᱛᱟᱵᱚᱱ ᱥᱟᱱᱛᱟᱲᱤ ᱱᱚᱱᱫᱚᱱᱯᱩᱨ ᱥᱟᱱᱛᱟᱲ ᱡᱮᱜᱮᱛ ᱵᱤᱨᱫᱟᱹᱜᱟᱲ ᱪᱟᱸᱜᱟ᱾ ᱛᱮᱦᱮᱧ ᱱᱚᱰᱮ ᱟᱞᱮ ᱠᱷᱮᱨᱣᱟᱞ ᱤᱱᱴᱟᱨᱱᱮᱥᱱᱟᱞ ᱰᱨᱤᱢ ᱥᱠᱩᱞ ᱠᱷᱚᱡ ᱥᱮ ᱤᱛᱩᱱ ᱟᱥᱲᱟ ᱠᱷᱚᱡ, ᱡᱟᱦᱟᱸ ᱫᱚ ᱪᱤᱠᱤ ᱢᱟᱫᱽᱫᱷᱚᱢ ᱛᱮᱞᱮ ᱚᱞᱚᱜ ᱯᱟᱲᱦᱟᱜ ᱞᱮ 22 ᱥᱟᱞ ᱠᱷᱚᱡ ᱞᱮ ᱮᱛᱚᱦᱚᱵ ᱞᱟᱹᱜᱤᱫ, ᱚᱱᱟ ᱠᱮᱢᱯᱟᱥ ᱠᱷᱚᱱ ᱟᱞᱮ ᱛᱮᱦᱮᱧ ᱞᱮ ᱱᱚᱰᱮ 22 ᱰᱤᱥᱮᱢᱵᱚᱨ ᱚᱠᱟᱴᱟᱜ ᱡᱟᱦᱟᱸ ᱞᱮ ᱢᱟᱱᱟᱣ ᱵᱟᱛᱟᱣ ᱠᱮᱫ ᱵᱷᱟᱥᱟ ᱫᱤᱵᱚᱥ, ᱱᱚᱰᱮ ᱞᱮ ᱢᱟᱱᱟᱣ ᱵᱟᱛᱟᱣ ᱠᱮᱫᱟ᱾ ᱚᱱᱟ ᱥᱟᱶᱛᱮ ᱞᱮ ᱢᱟᱱᱟᱣ ᱵᱟᱛᱟᱣ ᱠᱮᱫᱟ ᱛᱮᱦᱮᱧ ᱫᱚ ᱦᱟᱥᱟ ᱫᱤᱵᱚᱥ ᱡᱟᱦᱟᱸ ᱫᱚᱵᱚᱱ ᱢᱮᱛᱟᱜ ᱠᱟᱱ, ᱚᱱᱟ ᱥᱟᱶᱛᱮ ᱦᱚᱸ ᱟᱵᱟᱨ ᱢᱟᱱᱟᱣ ᱵᱟᱛᱟᱣ ᱦᱩᱭᱱᱟ ᱯᱟᱹᱨᱥᱤ ᱫᱤᱵᱚᱥ ᱞᱮᱠᱟᱛᱮ ᱦᱚᱸ᱾ ᱛᱚ ᱱᱚᱰᱮ ᱜᱚᱢᱠᱮ ᱠᱚᱵᱚᱱ ᱧᱮᱞᱮᱫ ᱠᱚᱣᱟ, ᱡᱟᱦᱟᱸᱭ ᱫᱚ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ, ᱟᱵᱚᱨᱮᱱ ᱛᱤᱞᱠᱟᱹ ᱢᱟᱹᱡᱷᱤ ᱟᱨ ᱵᱤᱨᱥᱟ ᱢᱩᱱᱰᱟ ᱠᱚ, ᱟᱨ ᱚᱱᱟ ᱥᱚᱸᱜᱮ ᱛᱮ ᱵᱟᱵᱟ ᱟᱢᱵᱮᱫᱠᱚᱨ ᱥᱟᱦᱮᱵᱽ ᱠᱚ ᱦᱮᱱᱟᱜ ᱠᱚ, ᱩᱱᱠᱩ ᱫᱚ ᱟᱵᱚᱨᱮᱱ ᱢᱟᱨᱟᱝ ᱜᱟᱹᱠᱷᱩᱲᱤᱭᱟᱹ ᱠᱟᱱᱟ ᱠᱚ ᱥᱮ ᱵᱤᱨ ᱵᱟᱱᱴᱟ ᱠᱚ ᱛᱟᱦᱮᱸ ᱠᱟᱱ ᱛᱟᱵᱚᱱᱟ᱾ ᱟᱨ ᱚᱱᱟ ᱥᱚᱸᱜᱮ ᱛᱮ ᱛᱤᱦᱤᱧ ᱡᱮ 2003 ᱥᱟᱞ ᱨᱮ 22ᱥᱮ ᱰᱤᱥᱮᱢᱵᱚᱨ ᱨᱮ ᱡᱟᱦᱟᱸ ᱯᱟᱥ ᱞᱮᱱ ᱫᱤᱞᱞᱤ ᱯᱟᱨᱞᱟᱢᱮᱱᱴ ᱨᱮ, ᱚᱱᱟ ᱨᱮᱱᱟᱜ ᱟᱭᱢᱟ ᱰᱷᱮᱨ ᱱᱟᱜᱟᱢ ᱟᱨ ᱤᱛᱤᱦᱟᱥ ᱵᱟᱵᱚᱱ ᱧᱮᱞ ᱞᱮᱠᱷᱟᱡ ᱟᱭᱢᱟ ᱰᱷᱮᱨ ᱟᱱᱫᱳᱞᱚᱱ ᱪᱟᱞᱟᱣ ᱞᱮᱱᱟ ᱠᱷᱟᱹᱛᱤᱨ ᱛᱮ ᱯᱨᱟᱭ ᱫᱤᱥᱚᱢ ᱯᱷᱩᱨᱜᱟᱹᱞ ᱛᱟᱭᱱᱚᱢ 1947 ᱯᱨᱟᱭ 56 ᱵᱚᱪᱷᱚᱨ ᱫᱷᱟᱹᱵᱤᱡ ᱟᱹᱰᱤᱜᱟᱱ ᱥᱚᱝᱜᱚᱴᱷᱚᱱ ᱠᱷᱚᱡ, ᱟᱭᱢᱟ ᱥᱚᱝᱜᱚᱴᱷᱚᱱ ᱠᱷᱚᱡ ᱯᱨᱟᱭ ᱪᱷᱚ ᱛᱷᱮᱠᱮ ᱥᱟᱛᱴᱤ ᱥᱚᱝᱜᱚᱴᱷᱚᱱ ᱚᱱᱟ ᱥᱚᱸᱜᱮ ᱛᱮ ᱡᱟᱯᱲᱟᱣ ᱠᱚ ᱛᱟᱦᱮᱸ ᱠᱟᱱᱟ, ᱟᱥᱟᱢ ᱠᱷᱚᱱ ᱠᱚ ᱛᱟᱦᱮᱸ ᱠᱟᱱᱟ, ᱟᱥᱮᱠᱟ ᱱᱚᱰᱮ ᱵᱟᱝᱜᱟᱞ ᱠᱷᱚᱱ ᱠᱚ ᱛᱟᱦᱮᱸ ᱠᱟᱱᱟ, ᱩᱲᱤᱥᱥᱟ ᱠᱷᱚᱱᱟᱜ ᱠᱚ ᱛᱟᱦᱮᱸ ᱠᱟᱱᱟ, ᱵᱤᱦᱟᱨ ᱠᱷᱚᱱᱟᱜ ᱠᱚ ᱛᱟᱦᱮᱸ ᱠᱟᱱᱟ, ᱚᱱᱠᱟᱜᱮ ᱟᱭᱢᱟ ᱨᱚᱠᱚᱢ ᱜᱟᱹᱠᱷᱩᱲᱤᱭᱟᱱ ᱠᱚ ᱛᱟᱦᱮᱸ ᱠᱟᱱᱟ᱾ ᱛᱚ ᱩᱱᱠᱩᱣᱟᱜ ᱱᱮᱛᱨᱤᱛᱛᱚ ᱛᱮ ᱫᱤᱞᱞᱤ ᱨᱮ 2003 ᱥᱟᱞ ᱨᱮ ᱥᱚᱨᱠᱟᱨᱮ ᱵᱟᱫᱽᱫᱷᱚᱭᱮᱱᱟ ᱡᱮ ᱥᱟᱱᱛᱟᱞᱤ ᱵᱷᱟᱥᱟ ᱦᱚᱸ ᱡᱟᱛᱮ ᱚᱥᱴᱚᱢ ᱛᱚᱯᱚᱥᱤᱞᱤ ᱨᱮ ᱵᱷᱩᱠᱛᱚᱜ ᱢᱟ᱾ ᱛᱚ ᱚᱱᱟ ᱞᱮᱠᱟᱛᱮ ᱛᱮᱦᱮᱧ ᱟᱞᱮ ᱱᱚᱣᱟ ᱤᱛᱩᱱ ᱟᱥᱲᱟ ᱠᱷᱚᱱ ᱥᱟᱱᱟᱢ ᱜᱚᱢᱠᱮ ᱠᱚᱞᱮ ᱡᱟᱣᱨᱟ ᱟᱠᱟᱱᱟ᱾ ᱱᱚᱣᱟ ᱤᱛᱩᱱ ᱟᱥᱲᱟ ᱠᱷᱚᱱ ᱛᱮᱦᱮᱧ ᱞᱮ ᱢᱟᱱᱟᱣ ᱵᱟᱛᱟᱣ ᱠᱮᱫᱟ᱾ ᱱᱚᱝᱠᱟ ᱜᱮ ᱡᱟᱛᱮ ᱯᱨᱚᱛᱮᱠᱴᱤ ᱡᱟᱭᱜᱟ ᱨᱮ ᱱᱤᱭᱟᱹ ᱤᱛᱩᱱ ᱟᱥᱲᱟ ᱵᱮᱨᱮᱫ ᱠᱚᱜ ᱢᱟ, ᱱᱤᱭᱟᱹ ᱟᱞᱮ ᱞᱮ ᱢᱮᱱᱫᱟ᱾ ᱟᱨ ᱱᱚᱝᱠᱟ ᱜᱮ ᱡᱟᱛᱮ ᱡᱟᱦᱟᱸ ᱱᱩᱠᱩ ᱵᱚᱱ ᱧᱮᱞᱮᱫ ᱠᱚ, ᱱᱚᱝᱠᱟ ᱜᱮ ᱡᱟᱛᱮ ᱟᱵᱚ ᱦᱚᱸ ᱚᱞᱚᱜ ᱯᱟᱲᱦᱟᱜ ᱥᱮᱫ ᱠᱷᱚᱱ ᱵᱤᱨ ᱵᱟᱱᱴᱟ ᱵᱚᱱ ᱛᱮᱭᱟᱨᱚᱜ ᱢᱟ᱾ ᱛᱮᱦᱮᱧ ᱵᱚᱱ ᱧᱮᱞ ᱞᱮᱠᱷᱟᱱ ᱟᱵᱚᱣᱟᱜ ᱤᱛᱤᱦᱟᱥ ᱯᱨᱟᱭ 166 ᱵᱚᱪᱷᱚᱨ ᱞᱟᱦᱟᱨᱮ ᱡᱟᱦᱟᱸ ᱦᱩᱞ ᱵᱤᱫᱽᱫᱨᱳᱦᱚ ᱦᱩᱭ ᱞᱮᱱ ᱛᱟᱵᱚᱱᱟ ᱥᱤᱫᱟᱹ ᱠᱟᱹᱱᱩᱣᱟᱜ ᱱᱮᱛᱨᱤᱛᱛᱚ ᱛᱮ, ᱩᱱᱠᱤᱱᱟᱜ 1855 ᱥᱟᱞ ᱨᱮ ᱡᱟᱦᱟᱸ ᱞᱟᱹᱲᱦᱟᱹᱭ, ᱯᱨᱟᱭ 10,000 ᱥᱟᱱᱛᱟᱲ ᱠᱤᱱ ᱡᱟᱣᱨᱟ ᱞᱮᱫ ᱠᱚᱣᱟ ᱤᱝᱨᱮᱡᱽ ᱵᱤᱨᱩᱫᱽᱫᱷᱮ ᱞᱟᱹᱲᱦᱟᱹᱭ ᱞᱟᱹᱜᱤᱫ᱾ ᱪᱮᱫᱟᱜ ᱵᱟᱝ ᱟᱵᱚᱣᱟᱜ ᱡᱟᱦᱟᱸᱴᱟᱜ, ᱚᱠᱟᱴᱟᱜ ᱟᱵᱚᱣᱟᱜ ᱡᱟᱭᱜᱟ ᱡᱩᱢᱤ,